ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱤᱭᱩᱠᱨᱮᱱ ᱟᱨ ᱨᱟᱥᱤᱭᱟ ᱫᱤᱥᱚᱢ ᱛᱟᱞᱟᱨᱮ ᱵᱤᱵᱟᱫ ᱱᱤᱛ ᱟᱨᱦᱚᱸ ᱵᱟᱹᱲᱛᱤ ᱤᱫᱤᱜ ᱠᱟᱱᱟ᱾ ᱨᱟᱥᱤᱭᱟ ᱤᱭᱩᱠᱨᱮᱱᱟᱜ ᱵᱟᱨᱭᱟ ᱴᱚᱴᱷᱟ ᱫᱚᱠᱷᱚᱞ ᱟᱠᱟᱫᱟᱭ, ᱚᱱᱟ ᱠᱚᱫᱚ ᱦᱩᱭᱩᱜ ᱠᱟᱱᱟ ᱰᱚᱱᱴᱟᱥᱠ ᱟᱨ ᱞᱩᱦᱟᱱᱥᱠ᱾ ᱤᱭᱩᱠᱨᱮᱱ ᱜᱚᱴᱟ ᱫᱤᱥᱚᱢ ᱨᱮ ᱱᱤᱛ ᱮᱢᱟᱨᱡᱮᱱᱥᱤ ᱠᱚ ᱞᱟᱹᱜᱩ ᱟᱠᱟᱫᱟᱭ ᱟᱨ ᱩᱰᱟᱹᱱ ᱡᱟᱦᱟᱡᱽ ᱠᱚᱫᱚ ᱵᱚᱱᱫ ᱟᱠᱟᱫᱟ᱾ ᱤᱭᱩᱠᱨᱮᱱ ᱟᱨ ᱨᱟᱥᱤᱭᱟ ᱫᱤᱥᱚᱢ ᱛᱟᱞᱟᱨᱮ ᱱᱤᱛ ᱵᱤᱵᱟᱫ ᱟᱨᱦᱚᱸ ᱡᱟᱹᱥᱛᱤ ᱵᱟᱹᱲᱛᱤ ᱤᱫᱤᱜ ᱠᱟᱱᱟ᱾ ᱡᱟᱦᱟᱸ ᱛᱤᱱᱟᱹᱜ ᱜᱮ ᱚᱠᱛᱚ ᱯᱟᱞᱚᱢ ᱤᱫᱤᱜ ᱠᱟᱱᱟ, ᱩᱱᱟᱹᱜ ᱜᱮ ᱤᱭᱩᱠᱨᱮᱱ ᱪᱮᱛᱟᱱ ᱨᱮ ᱮᱴᱠᱮᱴᱚᱬᱮ ᱵᱟᱹᱲᱛᱤ ᱤᱫᱤᱜ ᱠᱟᱱᱟ᱾ ᱱᱚᱣᱟ ᱢᱩᱫᱽᱨᱮ ᱤᱭᱩᱠᱨᱮᱱ ᱨᱮ ᱱᱤᱛ ᱨᱩᱥ ᱦᱟᱢᱞᱟ ᱠᱮᱜᱼᱟ᱾ ᱨᱩᱥ ᱨᱮᱭᱟᱜ ᱴᱮᱝᱠ ᱠᱚ ᱤᱥᱴᱟᱨᱱ ᱤᱭᱩᱠᱨᱮᱱ ᱨᱮᱭᱟᱜ ᱰᱳᱱᱮᱥᱠ ᱟᱨ ᱞᱳᱦᱟᱱᱥ ᱨᱮ ᱵᱚᱞᱚ ᱟᱠᱟᱱᱟ᱾ ᱨᱩᱥ ᱫᱤᱥᱚᱢ ᱨᱮᱱ ᱯᱷᱟᱹᱫ ᱠᱚ ᱱᱤᱛᱚᱜ ᱵᱟᱹᱭ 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 ᱛᱮ ᱤᱭᱩᱠᱨᱮᱱᱟᱜ ᱡᱟᱦᱟᱸ ᱛᱤᱱᱟᱹᱜ ᱜᱮ ᱯᱷᱟᱹᱫ ᱠᱚᱣᱟᱜ ᱠᱚᱱᱴᱨᱳᱞ ᱮᱨᱤᱭᱟ ᱠᱚ ᱢᱮᱱᱟᱜ ᱟᱠᱟᱫᱟ, ᱚᱱᱟ ᱠᱚᱨᱮ ᱠᱚ ᱵᱚᱞᱚᱜ ᱠᱟᱱᱟ᱾ ᱟᱨ ᱵᱟᱱᱟᱨ ᱫᱤᱥᱚᱢ ᱨᱮᱱ ᱯᱷᱟᱹᱫ ᱠᱚ ᱛᱟᱞᱟᱨᱮ ᱱᱤᱛ ᱜᱳᱞᱟᱵᱟᱨᱤ ᱦᱚᱸ ᱵᱟᱹᱲᱛᱤ ᱤᱫᱤᱜ ᱠᱟᱱᱟ᱾ ᱤᱭᱩᱠᱨᱮᱱ ᱨᱮᱱ ᱨᱟᱥᱴᱨᱚᱯᱚᱛᱤ ᱵᱷᱳᱞᱳᱰᱤᱢᱤᱨ ᱡᱮᱞᱮᱱᱥᱠᱤ ᱞᱟᱹᱭ ᱟᱠᱟᱫᱟᱭ, ᱨᱩᱥ ᱫᱤᱥᱚᱢ ᱨᱮᱱ ᱨᱟᱥᱴᱨᱚᱯᱚᱛᱤ ᱵᱷᱞᱟᱫᱤᱢᱤᱨ ᱯᱩᱛᱤᱱ ᱥᱟᱶ ᱜᱟᱞᱢᱟᱨᱟᱣ ᱞᱟᱹᱜᱤᱫ ᱛᱮ ᱢᱮᱛᱟᱫᱮ ᱛᱟᱦᱮᱱᱟᱭ, ᱢᱮᱱᱠᱷᱟᱱ ᱚᱱᱟ ᱨᱮᱭᱟᱜ ᱛᱮᱞᱟ ᱱᱤᱛ ᱦᱟᱹᱵᱤᱡ ᱵᱟᱭ ᱮᱢ ᱠᱟᱜᱼᱟ᱾ ᱨᱩᱥ ᱫᱤᱥᱚᱢ ᱱᱤᱛᱚᱜ ᱤᱭᱩᱠᱨᱮᱱ ᱨᱮ ᱟᱹᱰᱤᱜᱟᱱ ᱴᱚᱴᱷᱟ ᱨᱮ ᱦᱟᱢᱞᱟ ᱤᱫᱤ ᱠᱟᱛᱮ ᱱᱤᱛ ᱤᱭᱩᱠᱨᱮᱱ ᱨᱮ ᱮᱢᱟᱨᱡᱮᱱᱥᱤ ᱠᱚ ᱞᱟᱹᱜᱩ ᱟᱠᱟᱫᱟ᱾ ᱤᱭᱩᱠᱨᱮᱱ ᱨᱮᱭᱟᱜ ᱟᱹᱰᱤᱜᱟᱱ ᱴᱚᱴᱷᱟ ᱨᱮ ᱡᱟᱦᱟᱸ ᱱᱤᱛ ᱞᱟᱹᱲᱦᱟᱹᱭ ᱮᱛᱚᱦᱚᱵ ᱟᱠᱟᱱᱟ, ᱚᱱᱟ ᱞᱟᱹᱜᱤᱫ ᱛᱮ ᱱᱤᱛ ᱤᱭᱩᱱᱟᱭᱴᱮᱰ ᱱᱮᱥᱚᱱ ᱥᱤᱠᱩᱨᱤᱴᱤ ᱠᱟᱣᱩᱱᱥᱤᱞᱟᱜ ᱮᱢᱟᱨᱡᱮᱱᱥᱤ ᱫᱩᱯᱲᱩᱵ ᱦᱩᱭᱩᱜ ᱠᱟᱱᱟ᱾ ᱱᱚᱣᱟ ᱫᱩᱯᱲᱩᱵ ᱨᱮ ᱤᱭᱩᱠᱨᱮᱱ ᱨᱮᱱ ᱡᱮᱱᱟᱨᱮᱞ ᱥᱮᱠᱨᱮᱴᱟᱨᱤ ᱮᱱᱴᱳᱱᱤᱭᱳ ᱜᱩᱴᱨᱮᱥ ᱮ ᱞᱟᱹᱭ ᱠᱮᱫᱟᱭ ᱡᱮ ᱨᱟᱥᱴᱨᱚᱯᱚᱛᱤ ᱯᱩᱛᱤᱱ ᱟᱡ ᱨᱮᱱ ᱯᱷᱟᱹᱫ ᱠᱚ ᱤᱭᱩᱠᱨᱮᱱ ᱨᱮ ᱦᱟᱢᱞᱟ ᱞᱟᱹᱜᱤᱫ ᱛᱮ ᱟᱴᱚᱠ ᱠᱚᱢᱟᱭ᱾ Ukraine, during the day, a number of events took place, and with your permission, Mr. President, I would like to ask Ms. Rosemary DiCarlo to be able to brief you on those events. But simultaneously, the day was full of rumors and indications that an offensive against the Ukraine was imminent. In the recent past, there were several situations with similar indications, similar rumors. And I never believed in them, convinced that nothing serious would happen. I was wrong. And I would like not to be wrong again today. So, if indeed an operation is being prepared, I have only one thing to say from the bottom of my heart. President Putin, stop your troops from attacking the Ukraine. Give peace a chance. Too many people have already died. ᱱᱤᱛ ᱞᱟᱹᱲᱦᱟᱹᱭ ᱮᱛᱚᱦᱚᱵ ᱟᱠᱟᱱ ᱛᱮ ᱭᱩᱠᱨᱮᱱ ᱟᱠᱚ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱩᱱᱠᱩ ᱵᱟᱧᱪᱟᱜ ᱞᱟᱹᱜᱤᱫ ᱛᱮ ᱚᱱᱟ ᱫᱤᱥᱚᱢ ᱵᱟᱹᱜᱤ ᱠᱟᱛᱮ ᱮᱴᱟᱜ ᱫᱤᱥᱚᱢ ᱪᱟᱞᱟᱜ ᱨᱮᱭᱟᱜ ᱠᱟᱛᱷᱟ ᱠᱚ ᱞᱟᱹᱭ ᱟᱠᱟᱫ ᱠᱚᱣᱟ᱾ ᱱᱤᱛ ᱭᱩᱠᱨᱮᱱ ᱥᱚᱨᱠᱟᱨ ᱨᱩᱥ ᱥᱟᱶ ᱡᱟᱦᱟᱸ ᱞᱟᱹᱲᱦᱟᱹᱭ ᱮᱛᱚᱦᱚᱵ ᱞᱟᱹᱜᱤᱫ, ᱚᱱᱟ ᱞᱟᱹᱜᱤᱫ ᱛᱮ ᱱᱤᱛ ᱮᱭᱟᱨᱯᱳᱨᱴ ᱠᱚᱨᱮ ᱛᱮᱦᱮᱧ 7 ᱵᱟᱡᱟ ᱠᱷᱚᱱ ᱵᱚᱱᱫ ᱟᱠᱟᱫᱟᱭ ᱟᱨ ᱟᱹᱢᱟᱹᱞᱤᱭᱟᱹ ᱠᱚ ᱠᱤᱪᱷᱩ ᱜᱟᱱ ᱮᱭᱟᱨ ᱥᱯᱮᱥ ᱠᱚ ᱨᱮ ᱮᱴᱮᱠ ᱦᱩᱭ ᱫᱟᱲᱮᱭᱟᱜᱼᱟ, ᱱᱚᱣᱟ ᱠᱟᱛᱷᱟ ᱦᱚᱸᱠᱚ ᱞᱟᱹᱭ ᱟᱠᱟᱫᱟ᱾ ᱭᱩᱠᱨᱮᱱ ᱫᱤᱥᱚᱢᱟᱜ ᱡᱟᱦᱟᱸ ᱵᱟᱨᱭᱟ ᱴᱚᱴᱷᱟ ᱨᱮ ᱨᱩᱥ ᱱᱤᱛᱚᱜ ᱠᱚᱵᱡᱟ ᱟᱠᱟᱫᱟᱭ, ᱚᱱᱟ ᱠᱚᱨᱮ ᱢᱚᱬᱮ ᱜᱚᱴᱟᱝ ᱵᱤᱥᱯᱷᱳᱴ ᱦᱩᱭ ᱟᱠᱟᱱᱟ ᱢᱮᱱᱛᱮ ᱟᱸᱡᱚᱢ ᱧᱟᱢ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾